ᱟᱹᱫᱤᱵᱟᱹᱥᱤ ᱥᱟᱱᱛᱟᱲ ᱦᱚᱯᱚᱱ ᱠᱚ ᱛᱮᱦᱮᱧ ᱟᱵᱚ ᱥᱤᱧᱚᱛ ᱫᱤᱥᱚᱢ ᱨᱮᱭᱟᱜ ᱢᱚᱬᱮ ᱯᱚᱱᱚᱛ ᱵᱤᱦᱟᱨ, ᱵᱮᱝᱜᱚᱞ, ᱟᱥᱟᱢ, ᱩᱰᱤᱥᱟ, ᱡᱷᱟᱲᱠᱷᱚᱸᱰ ᱢᱩᱫᱽᱨᱮ ᱥᱟᱱᱟᱢ ᱯᱚᱱᱚᱛ ᱠᱚᱨᱮ ᱥᱟᱨᱱᱟ ᱫᱷᱚᱨᱚᱢ ᱨᱮᱭᱟᱜ ᱢᱟᱨᱟᱝ ᱵᱚᱸᱜᱟ ᱵᱩᱨᱩ, ᱡᱟᱦᱟᱸ ᱫᱚ ᱵᱟᱦᱟ ᱵᱚᱸᱜᱟ ᱠᱟᱹᱢᱤ ᱦᱚᱨᱟ ᱜᱮ ᱥᱟᱱᱟᱢ ᱯᱟᱲᱟ ᱡᱷᱟᱞᱠᱟᱣ ᱨᱟᱠᱟᱵ ᱟᱠᱟᱱᱟ᱾ ᱚᱱᱠᱟᱜᱮ ᱚᱱᱟ ᱠᱚ ᱢᱩᱫᱽ ᱯᱚᱱᱚᱛ ᱠᱚᱨᱮ ᱠᱷᱚᱱ ᱫᱤᱥᱚᱢ ᱵᱟᱦᱟ ᱵᱚᱸᱜᱟ ᱵᱩᱨᱩ ᱠᱟᱹᱢᱤ ᱦᱚᱨᱟ ᱩᱰᱤᱥᱟ ᱯᱚᱱᱚᱛ ᱢᱚᱭᱩᱨᱵᱷᱚᱸᱡᱽ ᱡᱤᱞᱟ ᱠᱷᱩᱱᱴᱟ ᱵᱞᱚᱠ ᱰᱩᱠᱩᱨᱟ ᱫᱤᱥᱚᱢ ᱡᱟᱦᱮᱨ ᱜᱟᱲ ᱨᱮ ᱟᱭᱢᱟ ᱟᱹᱫᱤᱵᱟᱹᱥᱤ ᱠᱚ ᱢᱩᱫᱽ ᱛᱟᱞᱟᱨᱮ ᱵᱟᱦᱟ ᱵᱚᱸᱜᱟ ᱵᱩᱨᱩ ᱠᱟᱹᱢᱤ ᱦᱚᱨᱟ ᱠᱚ ᱢᱟᱱᱟᱣ ᱥᱟᱹᱜᱩᱱ ᱥᱟᱹᱛ ᱟᱠᱟᱫᱼᱟ᱾ ᱟᱫᱚ ᱫᱮᱞᱟ ᱵᱚᱱ ᱧᱮᱞ ᱥᱟᱢᱜᱮᱭᱟ ᱵᱟᱦᱟ ᱵᱚᱸᱜᱟ ᱤᱫᱤ ᱠᱟᱛᱮ ᱛᱤᱱᱟᱹᱜ ᱜᱟᱱ ᱛᱷᱩᱛᱤ ᱵᱮᱣᱨᱟ᱾ ᱯᱟᱨᱜᱟᱱᱟ ᱢᱚᱦᱚᱞ ᱨᱮ ᱟᱫᱚ ᱱᱚᱰᱮ ᱢᱤᱫᱴᱟᱝ ᱡᱟᱦᱮᱨ ᱞᱮ ᱵᱮᱱᱟᱣ ᱟᱠᱟᱫ, ᱱᱚᱰᱮᱱᱤᱡ ᱱᱟᱭᱠᱮ᱾ ᱛᱮᱦᱮᱧ ᱱᱚᱣᱟ ᱨᱟᱹᱥᱠᱟᱹ ᱨᱮᱭᱟᱜ ᱯᱨᱳᱜᱨᱟᱢ ᱫᱚ ᱵᱟᱝ ᱠᱟᱱᱟ᱾ ᱛᱮᱦᱮᱧ ᱱᱚᱣᱟ ᱥᱟᱶᱛᱟ ᱥᱟᱶᱛᱟ ᱨᱮᱭᱟᱜ ᱟᱵᱚᱣᱟᱜ ᱮᱱᱟᱝ ᱠᱷᱚᱱᱟᱜ ᱟᱵᱚᱨᱮᱱ ᱵᱚᱸᱜᱟ ᱵᱩᱨᱩ ᱮᱱᱮᱡ ᱛᱮᱠᱚ ᱨᱟᱹᱥᱠᱟᱹ ᱦᱚᱪᱚ ᱠᱚ ᱞᱮᱫ ᱠᱚᱣᱟ᱾ ᱚᱱᱟ ᱨᱟᱹᱥᱠᱟᱹ ᱦᱚᱪᱚ ᱠᱚ ᱞᱟᱹᱜᱤᱫ ᱛᱮᱜᱮ ᱛᱮᱦᱮᱧ ᱟᱵᱚ ᱵᱟᱦᱟ ᱵᱚᱸᱜᱟ ᱫᱚ, ᱟᱵᱚ ᱵᱟᱦᱟ ᱵᱚᱸᱜᱟ ᱧᱩᱛᱩᱢ ᱛᱮ ᱵᱚᱸᱜᱟ ᱵᱩᱨᱩ ᱠᱟᱛᱮ ᱛᱮᱦᱮᱧ ᱟᱵᱚᱨᱮᱱ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱱᱩᱠᱩ ᱠᱚ ᱨᱟᱹᱥᱠᱟᱹ ᱦᱚᱪᱚ ᱠᱚᱣᱟ ᱟᱨ ᱵᱚ ᱨᱟᱹᱥᱠᱟᱹ ᱦᱚᱪᱚᱭᱮᱫ ᱠᱚᱣᱟ᱾ ᱠᱤᱱᱛᱩ ᱟᱠᱚ ᱥᱟᱶ ᱨᱟᱹᱥᱠᱟᱹ ᱥᱟᱶᱛᱮ ᱟᱵᱚ ᱦᱚᱸᱵᱚ ᱨᱟᱹᱥᱠᱟᱹ ᱫᱟᱲᱮᱭᱟᱜᱼᱟ᱾ Adivasi Socio Educational and Cultural Association ବୋର୍ଡର ଚେୟାରମ୍ୟାନ୍ ଏବଂ ଅଲଚିକି ଟିଚର୍ସ ଆସୋସିଏସନର ବି ପ୍ରେସିଡେଣ୍ଟ ଏବଂ ମାରାଙ୍ଗବୁରୁ ରାନାକା କ୍ଲବର ପ୍ରେସିଡେଣ୍ଟ, ଅସଟା Adivasi Socio Educational and Cultural ବୋର୍ଡର ଚେୟାରମ୍ୟାନ୍। ମୋର କହିବାର କଥା, ଆମର ଏତେ ବଡ଼ ପରମ୍ପରା ଆଦିବାସୀମାନଙ୍କର ପୂଜା ପୀଠ, ମାନେ ଜାହିରା ଗାଡ଼, ପୂଜା ପୀଠ ତ କୁହାଯିବନି, ଇଏ ଜାହିରା ଗାଡ଼। ଆଉ ଏଇଟା ଜାହିରା ଗାଡ଼ରେ ଆମର ବର୍ଷକୁ ଥରେ ପୂଜା ହୁଏ। ଆଉ ଏଇ ପୂଜାରେ ଆମର ଯେତେ ବି ଆଦିବାସୀ ଲୋକ ଦୂର ଦୂରାନ୍ତର ଅଛନ୍ତି, ସମସ୍ତେ ପଳେଇ ଆସନ୍ତି ଏଇ ପ୍ରୋଗ୍ରାମକୁ ଉପଭୋଗ କରିବା ପାଇଁ, ଯିଏ କଟକରେ, ଭୁବନେଶ୍ୱରରେ, ଆସାମରେ, ଦିଲ୍ଲୀରେ, ଦରବାରରେ ଯେଉଁଠି ବି ଥାଆନ୍ତୁ ନା କାହିଁକି, ସେମାନେ ସମସ୍ତେ ପଳେଇ ଆସନ୍ତି ଏବଂ ଇଏ ବାହା ବଙ୍ଗାର ପୂଜା ଧର୍ମ ଯାଜକର ଉପଭୋଗ ନିଅନ୍ତି। ଏବଂ ସାନ୍ତାଳୀମାନଙ୍କର ଏଇଟା ଗୋଟେ ଧର୍ମ। ଏ ଧର୍ମଟା ବଞ୍ଚିଛି ବୋଲିକିରି ଏ ଦେଶ ବଞ୍ଚିଛି, ଆମର ଜାତି ବଞ୍ଚିଛି। ତୁମଦାଗ ଟାମାକ ଯେତେ ଦିନ ବାଜୁଥିବ, ଧୁମସା ନାଗରା ଯେତେ ଦିନ ବାଜୁଥିବ, ଇଏ ଧର୍ମ ସେତେ ଦିନ ବଞ୍ଚିଥିବ। ଏ ବର୍ତ୍ତମାନ ଦୁଃଖର ବିଷୟ, ବର୍ତ୍ତମାନ ଆମକୁ ଧର୍ମାନ୍ତରୀକରଣ କରାଯାଉଛି। ସେଇଥିପାଇଁ ବର୍ତ୍ତମାନ ସମସ୍ତେ ସଜାଗ ହେଇଗଲେଣି। ସ୍ପେଶାଲ ଡେଭଲପମେଣ୍ଟ କାଉନସିଲ ତରଫରୁ ଯେଉଁଟା ଏ ବର୍ଷ ଦିଆଗଲା, 2018ରୁ ଆରମ୍ଭ କରିକିରି ବହୁତ ଗୁଡ଼ାକ ଜାହିରା ପୀଠ ସେଟା ଇଏ ବାଉଣ୍ଡ୍ରି ହେଇଛି। 22 ଡିସେମ୍ବର 2003ରେ ଆମର ଏଇଟ୍ ସିଡ୍ୟୁଲ୍ରେ ଇନକ୍ଲୁଡ୍ ହେଲା ଇଏ ସାନ୍ତାଳୀ ଭାଷା। କିନ୍ତୁ ଇଏ ଭାଷା ଇନକ୍ଲୁଡ୍ ହେଲେ କି ହବ, ଆମର ଟଙ୍କାରେ ଲେଖା ହେଇପାରିଲାନି ଏ ପର୍ଯ୍ୟନ୍ତ। ସାନ୍ତାଳୀମାନଙ୍କର ଡେଭଲପମେଣ୍ଟ ସ୍କିମ୍ରେ କୋଟି କୋଟି ଟଙ୍କା ବି ଖର୍ଚ୍ଚ ହେଉଛି, କିନ୍ତୁ ସାନ୍ତାଳମାନଙ୍କର ଡେଭଲପମେଣ୍ଟ କରିବା ପାଇଁ ଗମ୍ଭୀର କାନ୍ଦଣା ହିଁ ହେଉଛି। ଯେ ଓଡ଼ିଶା ସରକାର ମୋଟେ କରିନାହାନ୍ତି, କିଛି କରିନାହାନ୍ତି। ᱟᱹᱞᱤᱧ ᱫᱚ ᱯᱩᱨᱱᱚ ᱪᱚᱱᱫᱨᱚ ᱦᱟᱸᱥᱫᱟ, ᱵᱷᱚᱸᱡᱽ ᱫᱤᱥᱚᱢ ᱯᱟᱨᱜᱟᱱᱟ ᱢᱚᱦᱚᱞ ᱨᱤᱱᱤᱡ ᱫᱤᱥᱚᱢ ᱜᱚᱰᱮᱛ ᱠᱟᱱᱟᱞᱤᱧ᱾ ᱢᱚᱬᱮ ᱢᱟᱦᱟ ᱨᱮ ᱦᱩᱭᱩᱜ ᱠᱟᱛᱷᱟ, ᱪᱮᱫ ᱞᱮᱠᱟ ᱨᱮ ᱱᱚᱝᱠᱟ, ᱢᱟᱱᱮ, ᱯᱩᱱᱟᱹᱭ ᱠᱷᱚᱱ ᱛᱟᱭᱚᱢ ᱛᱮ ᱦᱩᱭᱩᱜ ᱠᱟᱱᱟ? ᱵᱟᱦᱟ ᱵᱚᱸᱜᱟ ᱢᱩᱞᱩᱜ ᱢᱚᱬᱮ ᱢᱟᱦᱟ ᱨᱮ ᱦᱩᱭᱩᱜᱼᱟ ᱢᱮᱱᱛᱮ ᱟᱵᱚᱣᱟᱜ ᱛᱷᱩᱛᱤ ᱵᱤᱱᱛᱤ ᱚᱠᱟᱨᱮ ᱢᱮᱱᱮᱜᱼᱟ, ᱚᱱᱟ ᱫᱚ ᱟᱹᱞᱤᱧ ᱫᱚ ᱵᱟᱹᱞᱤᱧ ᱵᱟᱲᱟᱭᱟ᱾ ᱟᱵᱚ ᱫᱚ ᱵᱟᱦᱟ ᱵᱚᱸᱜᱟᱭ ᱢᱩᱞᱩᱜ ᱞᱮᱱᱠᱷᱟᱱ ᱟᱞᱮ ᱞᱮ ᱢᱮᱱᱟ ᱡᱮ ᱵᱟᱦᱟ ᱵᱚᱸᱜᱟᱭ ᱵᱚᱞᱚᱭᱮᱱᱟ, ᱟᱨ ᱵᱟᱦᱟ ᱵᱚᱸᱜᱟ ᱠᱷᱚᱱ ᱵᱟᱦᱟ ᱵᱚᱸᱜᱟ ᱧᱤᱨ ᱫᱷᱟᱹᱨᱤᱡ ᱥᱮᱫᱟᱭ ᱠᱷᱚᱱ ᱞᱮ ᱧᱮᱞ ᱟᱹᱜᱩ ᱟᱠᱟᱫ ᱵᱟᱦᱟ ᱞᱮ ᱵᱚᱸᱜᱟᱭᱟ᱾ ᱛᱚ ᱚᱠᱟ ᱴᱷᱟᱶ ᱠᱚᱨᱮ ᱚᱠᱚᱭ ᱠᱚᱠᱚ ᱞᱟᱹᱭᱟ ᱡᱮ ᱢᱩᱞᱩᱜ ᱢᱚᱬᱮ ᱢᱟᱦᱟ ᱨᱮ ᱠᱚ ᱵᱚᱸᱜᱟᱭᱟ, ᱚᱱᱟ ᱫᱚ ᱟᱞᱮ ᱴᱷᱮᱱ ᱚᱱᱠᱟᱱ ᱯᱨᱚᱢᱟᱬ ᱪᱮᱫ ᱦᱚᱸ ᱵᱟᱹᱱᱩᱜ ᱟᱱᱟ, ᱯᱨᱩᱯᱷ ᱪᱮᱫ ᱦᱚᱸ ᱵᱟᱹᱱᱩᱜ ᱟᱱᱟ᱾ ᱟᱨ ᱚᱱᱟᱛᱮ ᱟᱞᱮ ᱫᱚ ᱢᱩᱞᱩᱜ ᱢᱚᱬᱮ ᱢᱟᱦᱟ ᱨᱮᱫᱚ ᱜᱮᱨᱮᱱᱴᱤ ᱵᱟᱞᱮ ᱢᱮᱱᱟ᱾ ᱟᱨ ᱛᱤᱥ ᱨᱮᱦᱚᱸ ᱫᱤᱥᱚᱢ ᱡᱟᱠ ᱨᱮᱱ ᱦᱚᱲ ᱡᱮ ᱢᱤᱫ ᱫᱤᱱ ᱡᱮ ᱢᱤᱫᱴᱟᱝ ᱛᱟᱹᱨᱤᱠᱷ ᱨᱮ ᱵᱟᱦᱟ ᱠᱚ ᱵᱚᱸᱜᱟᱭᱟ, ᱚᱱᱠᱟᱱ ᱱᱤᱛ ᱫᱷᱟᱹᱨᱤᱡ ᱚᱱᱠᱟᱱ ᱫᱨᱤᱥᱴᱟᱱᱛᱚ ᱵᱟᱹᱱᱩᱜ ᱟᱱᱟ, ᱡᱮ ᱚᱱᱠᱟᱱ ᱯᱨᱚᱢᱟᱬ ᱵᱟᱹᱱᱩᱜ ᱟᱱᱟ᱾ ᱟᱨ ᱱᱚᱣᱟ ᱡᱤᱱᱤᱥ ᱵᱟᱭ ᱥᱚᱢᱵᱷᱚᱵᱚᱜᱼᱟ᱾ ᱪᱤᱠᱟᱹᱛᱮ? ᱟᱹᱛᱩ ᱟᱹᱛᱩ, ᱜᱚᱨᱟᱢ ᱜᱚᱨᱟᱢ ᱡᱚᱛᱚ ᱦᱚᱲ ᱢᱮᱱᱟᱜ ᱛᱟᱠᱚᱣᱟ᱾ ᱟᱨ ᱡᱮ ᱡᱟᱦᱟᱨ ᱜᱚᱨᱟᱢ ᱨᱮ ᱡᱮ ᱡᱟᱦᱟᱨ ᱥᱩᱵᱤᱫᱷᱟ ᱨᱮᱠᱚ ᱵᱚᱸᱜᱟᱭᱟ᱾ ᱱᱚᱣᱟ ᱛᱤᱱᱟᱹᱜ ᱜᱟᱱ ᱮᱴᱠᱮᱴᱚᱬᱮ ᱤᱫᱤ ᱠᱟᱛᱮ ᱪᱷᱩᱛ ᱪᱷᱟᱹᱴᱭᱟᱹᱨ ᱢᱚᱨᱱᱟ ᱜᱚᱨᱱᱟ ᱦᱚᱸ ᱢᱮᱱᱟᱜᱼᱟ᱾ ᱱᱚᱰᱮ ᱱᱟᱭᱠᱮ ᱚᱲᱟᱜ ᱨᱮ ᱚᱥᱩᱵᱤᱫᱷᱟ ᱦᱩᱭ ᱞᱮᱱᱠᱷᱟᱱ, ᱜᱚᱨᱟᱢ ᱨᱮ ᱚᱥᱩᱵᱤᱫᱷᱟ ᱦᱩᱭ ᱞᱮᱱᱠᱷᱟᱱ ᱦᱚᱸ ᱵᱟᱦᱟ ᱵᱚᱸᱜᱟ ᱵᱟᱭ ᱦᱩᱭ ᱫᱟᱲᱮᱭᱟᱜ ᱨᱮᱱᱟᱜ ᱢᱮᱱᱟᱜᱼᱟ, ᱱᱚᱝᱠᱟ ᱵᱮᱵᱚᱥᱛᱷᱟ ᱢᱮᱱᱟᱜᱼᱟ᱾ ᱛᱚ ᱱᱚᱣᱟ ᱠᱚ ᱯᱟᱨᱜᱟᱱᱟ ᱠᱚ ᱫᱩᱲᱩᱵ ᱠᱟᱛᱮ ᱠᱚ ᱥᱟᱞᱟ ᱠᱮᱜᱼᱟ ᱡᱮ ᱢᱤᱫ ᱫᱤᱱ ᱨᱮ ᱟᱨ ᱢᱤᱫ ᱵᱮᱲᱟ ᱨᱮ ᱢᱤᱫ ᱚᱠᱛᱚ ᱨᱮ ᱡᱚᱛᱚ ᱦᱚᱲ ᱵᱚᱱ ᱵᱚᱸᱜᱟᱜᱼᱟ, ᱱᱚᱣᱟ ᱡᱤᱱᱤᱥ ᱫᱚ ᱵᱟᱭ ᱥᱚᱢᱵᱷᱚᱵᱚᱜᱼᱟ᱾ ᱚᱱᱟᱛᱮ ᱢᱩᱞᱩᱜ 5 ᱢᱟᱦᱟ ᱫᱚ ᱵᱟᱝᱜᱮ, ᱦᱟᱯᱲᱟᱢ ᱠᱚ ᱡᱟᱦᱟᱸ ᱨᱟᱭᱨᱤᱛ ᱠᱚ ᱛᱚᱞ ᱟᱠᱟᱫᱼᱟ, ᱟᱞᱮ ᱫᱚ ᱚᱱᱟ ᱛᱮᱜᱮ ᱞᱮ ᱪᱟᱞᱟᱜᱼᱟ᱾ ᱵᱟᱦᱟ ᱵᱚᱸᱜᱟ ᱢᱩᱞᱩᱜ ᱮᱱᱟ ᱢᱮᱱᱠᱷᱟᱱ ᱵᱟᱦᱟ ᱵᱚᱸᱜᱟ ᱞᱮ ᱮᱦᱚᱵᱚᱜᱼᱟ, ᱵᱟᱦᱟ ᱵᱚᱸᱜᱟᱭ ᱧᱤᱨ ᱮᱱᱟ ᱢᱮᱱᱠᱷᱟᱱ ᱟᱫᱚ ᱪᱮᱫ ᱦᱚᱸ ᱵᱟᱞᱮ ᱵᱚᱸᱜᱟᱭᱟ᱾ ᱟᱫᱚ ᱦᱟᱱᱛᱮ ᱫᱚ ᱪᱟᱹᱛ ᱵᱚᱸᱜᱟᱭ ᱵᱚᱞᱚ ᱞᱮᱱᱠᱷᱟᱱ ᱪᱟᱹᱛ ᱞᱮ ᱵᱚᱸᱜᱟᱭᱟ, ᱱᱚᱰᱮ ᱫᱚ ᱡᱚ ᱞᱮ ᱵᱚᱸᱜᱟᱭᱟ ᱢᱮᱱᱛᱮ ᱠᱷᱮᱨᱣᱟᱲ ᱥᱟᱶᱛᱟ ᱨᱮ ᱢᱮᱱᱟᱜᱼᱟ᱾ ᱛᱚ ᱚᱠᱚᱭ ᱜᱚᱢᱠᱮ ᱠᱚ ᱞᱟᱹᱭᱮᱜᱼᱟ, ᱛᱚ ᱩᱱᱠᱩ ᱠᱚᱴᱷᱮᱱ ᱠᱷᱚᱱ ᱵᱟᱲᱟᱭᱚᱜᱼᱟ ᱡᱮ ᱪᱮᱫᱟᱜ ᱢᱩᱞᱩᱜ 5 ᱢᱟᱦᱟ ᱫᱚᱠᱚ ᱱᱮᱰᱟ ᱠᱮᱜᱼᱟ ᱟᱨ ᱚᱠᱚᱭ ᱱᱮᱰᱟ ᱠᱮᱜᱼᱟ, ᱪᱮᱫ ᱠᱷᱟᱹᱛᱤᱨ ᱱᱮᱰᱟ ᱠᱮᱜᱼᱟ ᱢᱮᱱᱛᱮ᱾ ᱛᱚ ᱚᱱᱠᱟᱱ ᱯᱟᱹᱨᱩᱠᱷᱤᱭᱟᱹ ᱠᱚ ᱡᱩᱫᱤ ᱟᱞᱮ ᱦᱮᱡ ᱠᱟᱛᱮ ᱟᱞᱮ ᱥᱟᱞᱟᱜ ᱠᱚ ᱨᱚᱯᱚᱲ ᱫᱟᱲᱮᱭᱟᱜᱼᱟ, ᱵᱟ ᱟᱞᱮ ᱦᱚᱸᱞᱮ ᱢᱮᱱᱟ ᱡᱮ ᱥᱟᱹᱨᱤᱜᱮ ᱡᱩᱫᱤ ᱚᱱᱟ ᱠᱟᱛᱷᱟ ᱨᱮᱱᱟᱜ ᱥᱚᱛ ᱢᱮᱱᱟᱜᱼᱟ, ᱮᱱᱠᱷᱟᱱ ᱫᱚ ᱟᱞᱮ ᱦᱚᱸᱞᱮ ᱢᱟᱱᱟᱣᱟ ᱡᱮ ᱢᱩᱞᱩᱜ 5 ᱢᱟᱦᱟ ᱨᱮ ᱟᱞᱮ ᱦᱚᱸᱞᱮ ᱵᱚᱸᱜᱟᱭᱟ ᱟᱨ ᱫᱤᱥᱚᱢ ᱡᱟᱠ ᱦᱚᱲ ᱵᱚᱱ ᱵᱚᱸᱜᱟᱭᱟ ᱢᱮᱱᱛᱮ ᱟᱞᱮ ᱦᱚᱸᱞᱮ ᱢᱟᱱᱟᱣᱟ᱾ ᱜᱚᱢᱠᱮ, ᱟᱨ ᱢᱤᱫᱴᱟᱝ ᱠᱟᱛᱷᱟ, ᱟᱵᱚ ᱢᱟ ᱚᱱᱠᱟ ᱵᱚᱸᱜᱟ ᱵᱩᱨᱩ ᱱᱤᱨᱫᱤᱥᱴᱚ ᱨᱩᱯ ᱢᱟ ᱵᱟᱹᱱᱩᱜ ᱛᱟᱠᱚᱣᱟ ᱦᱟᱸᱜ᱾ ᱦᱮᱸ, ᱵᱟᱹᱱᱩᱜᱼᱟ᱾ ᱛᱚ ᱢᱤᱫᱴᱟᱝ ᱡᱤᱱᱤᱥ ᱞᱤᱧ ᱠᱩᱞᱤ ᱵᱮᱱᱟ ᱡᱮ ᱟᱵᱚ ᱜᱳᱰᱰᱟ ᱨᱮᱱᱟᱜ ᱥᱤᱝᱜᱤᱱᱚᱜᱚᱨ ᱵᱞᱚᱠ ᱨᱮ ᱵᱚᱵᱟᱥᱚᱨ ᱴᱚᱞᱟ ᱨᱮ ᱢᱩᱨᱛᱤ ᱠᱚ ᱛᱮᱭᱟᱨ ᱟᱠᱟᱫ ᱠᱚᱣᱟ᱾ ᱢᱟᱨᱟᱝ ᱵᱩᱨᱩ ᱫᱚ ᱢᱤᱫᱴᱮᱱ ᱠᱚᱲᱟ ᱠᱚ ᱛᱮᱭᱟᱨ ᱟᱠᱟᱫᱮᱭᱟ, ᱡᱟᱦᱮᱨ ᱟᱭᱳ ᱫᱚ ᱢᱤᱫᱴᱮᱱ ᱠᱩᱲᱤ ᱠᱚ ᱛᱮᱭᱟᱨ ᱟᱠᱟᱫ᱾ ᱚᱱᱟ ᱪᱮᱛᱟᱱ ᱨᱮ ᱩᱱᱠᱩ ᱫᱚ ᱢᱟᱨᱟᱝ ᱵᱩᱨᱩ ᱡᱟᱦᱮᱨ ᱟᱭᱳ ᱠᱷᱚᱱ ᱫᱚᱠᱚ ᱥᱮᱬᱟ ᱜᱮᱭᱟ᱾ ᱡᱟᱦᱟᱸᱭ ᱦᱚᱲ ᱢᱟᱹᱱᱢᱤ ᱠᱚ ᱡᱟᱱᱟᱢ ᱟᱠᱟᱱᱟ ᱢᱟᱨᱟᱝ ᱵᱩᱨᱩ ᱟᱨ ᱡᱟᱦᱮᱨ ᱟᱭᱳᱣᱟᱜ ᱟᱸᱫᱮ ᱛᱮ, ᱩᱱᱠᱩ ᱛᱮᱦᱮᱧ ᱢᱟᱨᱟᱝ ᱵᱩᱨᱩ ᱟᱨ ᱡᱟᱦᱮᱨ ᱟᱭᱳ ᱠᱚ ᱵᱮᱱᱟᱣ ᱨᱩᱣᱟᱹᱲ ᱠᱟᱱᱟ, ᱮᱱᱠᱷᱟᱱ ᱩᱱᱠᱩ ᱫᱚ ᱢᱟᱨᱟᱝ ᱵᱩᱨᱩ ᱡᱟᱦᱮᱨ ᱟᱭᱳ ᱠᱷᱚᱱ ᱠᱚ ᱥᱮᱬᱟ ᱜᱮᱭᱟ᱾ ᱟᱞᱮᱭᱟᱜ ᱢᱮᱱ ᱫᱚ, ᱟᱞᱮᱭᱟᱜ ᱵᱤᱪᱟᱹᱨ ᱢᱮᱱᱮᱫᱼᱟ᱾ ᱛᱚ ᱩᱱᱠᱩ ᱫᱚ ᱠᱷᱮᱨᱣᱟᱲ ᱵᱚᱝᱥᱚ ᱥᱟᱱᱛᱟᱲ ᱵᱤᱨᱟᱹᱫᱟᱹᱞᱤ ᱨᱮᱱ ᱵᱚᱭᱦᱟ ᱫᱚᱠᱚ ᱵᱟᱝ ᱠᱟᱱᱟ, ᱡᱮ ᱩᱱᱠᱩ ᱫᱚ ᱟᱨ ᱪᱤᱞᱤ ᱠᱚᱠᱚ ᱦᱩᱭ ᱠᱚᱜᱼᱟ, ᱪᱤᱞᱤ ᱡᱟᱹᱛᱤ ᱠᱚᱠᱚ ᱦᱩᱭ ᱠᱚᱜᱼᱟ, ᱚᱱᱠᱟ ᱦᱩᱭ ᱠᱚᱜᱼᱟ᱾ ᱛᱚ ᱟᱞᱮ ᱵᱟᱞᱮ ᱢᱮᱱᱟ ᱛᱤᱥ ᱨᱮᱦᱚᱸ ᱡᱮ ᱥᱟᱱᱛᱟᱲ ᱫᱚ ᱵᱮᱱᱟᱣ ᱯᱩᱛᱲᱟᱹ ᱵᱚᱸᱜᱟ ᱫᱚ ᱛᱤᱥ ᱨᱮᱦᱚᱸ ᱵᱟᱠᱚ ᱵᱚᱸᱜᱟ ᱟᱠᱚᱣᱟ ᱚᱠᱟ ᱨᱮᱦᱚᱸ᱾ ᱟᱞᱮᱭᱟᱜ ᱥᱤᱫᱷᱟᱱᱛᱚ ᱫᱚ ᱱᱚᱝᱠᱟ ᱢᱮᱱᱟᱜᱼᱟ᱾ ᱟᱹᱞᱤᱧ ᱵᱷᱚᱸᱡᱽ ᱫᱤᱥᱚᱢ ᱯᱟᱨᱜᱟᱱᱟ ᱢᱚᱦᱚᱞ ᱨᱮᱱ ᱯᱟᱨᱜᱟᱱᱟ ᱢᱮᱱᱟᱜ ᱞᱤᱧᱟ, ᱟᱨ ᱫᱤᱥᱚᱢ ᱡᱟᱦᱮᱨ ᱨᱮ ᱜᱚᱰᱮᱛ ᱢᱮᱱᱟᱜ ᱞᱤᱧᱟ, ᱟᱨ ᱱᱚᱣᱟ ᱠᱟᱛᱷᱟ ᱟᱹᱰᱤ ᱟᱹᱰᱤ ᱴᱷᱟᱶ ᱨᱮ ᱫᱚᱨᱵᱟᱨ ᱨᱮ ᱱᱚᱝᱠᱟ ᱱᱤᱥᱯᱚᱛᱤ ᱦᱟᱛᱟᱣ ᱟᱠᱟᱱᱟ, ᱟᱨ ᱟᱹᱞᱤᱧ ᱞᱤᱧ ᱤᱫᱤ ᱟᱠᱟᱫᱼᱟ, ᱟᱹᱞᱤᱧ ᱦᱚᱸ ᱰᱤᱵᱮᱴ ᱞᱤᱧ ᱯᱮᱥᱟ᱾ ᱟᱹᱰᱤ ᱥᱟᱨᱦᱟᱣ᱾ ᱟᱨ ᱢᱤᱫᱴᱟᱝ ᱠᱟᱛᱷᱟ ᱞᱤᱧ ᱠᱩᱞᱤ ᱵᱮᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱫᱚ ᱦᱟᱸᱜ ᱱᱚᱣᱟ ᱠᱟᱹᱢᱤ ᱦᱚᱨᱟ ᱦᱩᱭᱩᱜ ᱠᱟᱱᱟ᱾ ᱮᱱᱠᱷᱟᱱ ᱫᱚ ᱱᱤᱛᱭᱟᱱᱚᱱᱫᱚ ᱦᱮᱢᱵᱨᱚᱢ ᱦᱟᱸᱜ ᱢᱟᱲᱟᱝ ᱨᱮ ᱢᱮᱱᱟᱭ ᱛᱟᱵᱚᱱᱟ᱾ ᱦᱮᱸ, ᱦᱮᱸ᱾ ᱮᱱᱠᱷᱟᱱ ᱩᱱᱤ ᱵᱮᱝᱜᱚᱞ ᱨᱮ ᱪᱮᱫᱟᱜ ᱥᱟᱹᱨᱤ ᱫᱷᱚᱨᱚᱢᱮ ᱞᱟᱹᱭᱟᱵᱚᱱ ᱠᱟᱱᱟ ᱟᱨ ᱩᱲᱤᱥᱥᱟ, ᱡᱷᱟᱲᱠᱷᱚᱸᱰ ᱠᱤᱝᱵᱟ ᱟᱥᱟᱢ ᱨᱮ ᱪᱮᱫᱟᱜ ᱥᱟᱨᱱᱟ ᱫᱷᱚᱨᱚᱢ ᱞᱟᱹᱭᱟᱵᱚᱱ ᱠᱟᱱᱟ? ᱩᱱᱤ ᱵᱟᱭ ᱵᱟᱲᱟᱭᱟ ᱥᱟᱨᱱᱟ ᱨᱮᱱᱟᱜ ᱢᱟᱱᱮ ᱫᱚ ᱪᱮᱫ ᱠᱟᱱᱟ᱾ ᱱᱤᱛᱭᱟᱱᱚᱱᱫᱚ ᱢᱤᱫᱴᱟᱝ ᱤᱱᱴᱮᱞᱮᱠᱪᱩᱣᱟᱞ ᱮ ᱦᱩᱭ ᱫᱟᱲᱮᱭᱟᱜᱼᱟ, ᱤᱧ ᱫᱩᱧ ᱢᱮᱱᱟ, ᱠᱤᱱᱛᱩ ᱤᱱᱴᱮᱞᱮᱠᱪᱩᱣᱟᱞ ᱫᱚ ᱩᱱᱤ ᱫᱚ ᱱᱤᱛᱭᱟᱱᱚᱱᱫᱚ ᱦᱮᱢᱵᱨᱚᱢ ᱫᱚᱭ ᱵᱟᱝ ᱠᱟᱱᱟ᱾ ᱩᱱᱤ ᱠᱷᱮᱨᱣᱟᱲ ᱥᱟᱶᱛᱟ ᱨᱤᱱᱤᱡ ᱤᱱᱴᱮᱞᱮᱠᱪᱩᱣᱟᱞ ᱫᱚᱭ ᱵᱟᱝ ᱠᱟᱱᱟ᱾ ᱩᱱᱤ ᱫᱚ ᱢᱤᱫᱴᱟᱝ ᱢᱟᱱᱮ ᱚᱞ ᱯᱟᱲᱦᱟᱣ ᱛᱮ ᱤᱱᱴᱮᱞᱮᱠᱪᱩᱣᱟᱞ ᱮ ᱦᱩᱭ ᱫᱟᱲᱮᱭᱟᱜᱼᱟ, ᱢᱤᱫᱴᱟᱝ ᱯᱨᱚᱯᱷᱮᱥᱚᱨ ᱮ ᱦᱩᱭ ᱫᱟᱲᱮᱭᱟᱜᱼᱟ, ᱢᱤᱫᱴᱟᱝ ᱯᱨᱤᱱᱥᱤᱯᱟᱞ ᱮ ᱦᱩᱭ ᱫᱟᱲᱮᱭᱟᱜᱼᱟ, ᱵᱟᱠᱷᱟᱱ ᱡᱟᱦᱟᱱᱤᱡ ᱡᱟᱦᱟᱱ ᱛᱤᱱ ᱢᱟᱨᱟᱝ ᱦᱩᱭ ᱫᱟᱲᱮᱭᱟᱜᱼᱟ᱾ ᱠᱤᱱᱛᱩ ᱵᱟᱭ ᱵᱟᱲᱟᱭᱟ ᱥᱟᱨᱱᱟ ᱪᱮᱫ ᱠᱟᱱᱟ᱾ ᱱᱟᱝ ᱱᱟᱝ ᱥᱟᱹᱨᱤᱭᱟ ᱱᱟᱝ ᱥᱟᱦᱟᱨᱟ ᱱᱟᱝ, ᱥᱟᱦᱟᱨᱟ ᱱᱟᱝ ᱦᱩᱭᱩᱜ ᱠᱟᱱᱟ ᱥᱟᱨᱱᱟ᱾ ᱟᱨ ᱚᱱᱟ ᱥᱟᱹᱨᱤ ᱫᱷᱚᱨᱚᱢ ᱟᱡ ᱡᱟᱦᱟᱸᱭ ᱯᱨᱚᱪᱟᱨᱮᱜᱼᱟ, ᱟᱨ ᱟᱞᱮ ᱚᱱᱟ ᱥᱟᱹᱨᱤ ᱫᱷᱚᱨᱚᱢ ᱫᱚ ᱵᱟᱞᱮ ᱢᱟᱱᱟᱣᱟ ᱛᱤᱥ ᱨᱮᱦᱚᱸ᱾ ᱡᱩᱜᱽ ᱡᱩᱜᱽ ᱚᱠᱟ ᱥᱚᱛᱚᱣᱟ, ᱡᱩᱜᱽ ᱡᱩᱜᱽ ᱚᱠᱟ ᱥᱟᱹᱨᱤᱭᱟ, ᱡᱩᱜᱽ ᱡᱩᱜᱽ ᱚᱠᱟ ᱥᱟᱦᱟᱨᱟᱱᱟ, ᱡᱩᱜᱽ ᱡᱩᱜᱽ ᱚᱠᱟ ᱥᱚᱛᱟᱱᱟ, ᱚᱱᱟ ᱛᱟᱞᱮ ᱥᱟᱨᱱᱟ᱾ ᱟᱨ ᱱᱚᱣᱟ ᱫᱚ ᱦᱟᱯᱲᱟᱢ ᱠᱚᱣᱟᱜ ᱢᱟᱜ ᱫᱟᱜ ᱠᱟᱱᱟ, ᱟᱞᱮ ᱫᱚ ᱱᱤᱛ ᱦᱚᱸᱞᱮ ᱵᱟᱜᱟᱣᱮᱜᱼᱟ᱾ ᱪᱤᱠᱟᱹᱛᱮ? ᱟᱞᱮᱭᱟᱜ ᱰᱤᱢᱟᱱᱰ ᱦᱩᱭᱩᱜ ᱠᱟᱱᱟ, ᱟᱞᱮᱭᱟᱜ ᱢᱮᱱ ᱦᱩᱭᱩᱜ ᱠᱟᱱᱟ, ᱟᱞᱮᱭᱟᱜ ᱛᱚᱨᱠᱚ ᱦᱩᱭᱩᱜ ᱠᱟᱱᱟ, ᱟᱞᱮᱭᱟᱜ ᱡᱩᱠᱛᱤ ᱦᱩᱭᱩᱜ ᱠᱟᱱᱟ, ᱦᱤᱱᱫᱩ ᱠᱚ ᱡᱟᱦᱟᱸ ᱠᱚ ᱢᱮᱱᱮᱜᱼᱟ ᱥᱚᱱᱟᱛᱚᱱ ᱫᱷᱚᱨᱚᱢ ᱠᱷᱚᱱ ᱦᱚᱸ ᱥᱟᱨᱱᱟ ᱫᱷᱚᱨᱚᱢ ᱫᱚ ᱢᱟᱨᱮ ᱜᱮᱭᱟ ᱢᱮᱱᱛᱮ ᱟᱹᱞᱤᱧ ᱞᱤᱧ ᱢᱮᱱᱟ᱾ ᱟᱨ ᱟᱹᱞᱤᱧ ᱞᱤᱧ ᱫᱟᱹᱵᱤᱭᱟ, ᱪᱤᱠᱟᱹᱛᱮ ᱱᱩᱠᱩ ᱟᱨᱡᱚ ᱠᱚ ᱛᱟᱦᱮᱱ ᱢᱟᱲᱟᱝ ᱨᱮ ᱟᱞᱮ ᱫᱚ ᱵᱤᱨ ᱢᱟᱜ ᱦᱚᱲ ᱠᱟᱱᱟᱞᱮ, ᱠᱷᱩᱸᱴ ᱠᱟᱴᱟ ᱦᱚᱲ ᱠᱟᱱᱟᱞᱮ, 12 ᱠᱷᱩᱸᱴ ᱦᱚᱲᱛᱮ ᱱᱚᱣᱟ ᱠᱷᱮᱨᱣᱟᱲ ᱫᱤᱥᱚᱢ ᱞᱮ ᱴᱟᱺᱰᱤ ᱞᱮᱭᱟ, ᱱᱚᱣᱟ ᱥᱤᱧᱚᱛ ᱫᱤᱥᱚᱢ ᱞᱮ ᱵᱮᱱᱟᱣ ᱞᱮᱭᱟ, ᱵᱤᱨ ᱵᱩᱨᱩ ᱞᱮ ᱴᱟᱺᱰᱤ ᱞᱮᱭᱟ ᱟᱨ ᱥᱤᱧᱚᱛ ᱫᱤᱥᱚᱢ ᱞᱮ ᱵᱮᱱᱟᱣ ᱞᱮᱭᱟ᱾ ᱚᱛ ᱦᱟᱥᱟ ᱞᱮ ᱪᱟᱥ ᱠᱟᱛᱮ ᱚᱱᱮ ᱞᱟᱭ ᱫᱤᱥᱚᱢ ᱨᱮ ᱟᱸᱰᱮ ᱞᱟᱭ ᱫᱷᱚᱱ ᱥᱚᱢᱯᱚᱛᱤ ᱟᱨᱡᱟᱣ ᱠᱟᱛᱮ ᱞᱮ ᱛᱟᱦᱮᱸ ᱠᱟᱱᱟ᱾ ᱟᱨ ᱚᱱᱟᱛᱮ ᱟᱹᱞᱤᱧ ᱞᱤᱧ ᱢᱮᱱᱮᱜᱼᱟ, ᱵᱟᱹᱞᱤᱧ ᱵᱟᱲᱟᱭᱟ ᱱᱤᱛᱭᱟᱱᱚᱱᱫᱚ ᱦᱮᱢᱵᱨᱚᱢ ᱚᱠᱟ ᱞᱮᱠᱟᱱ ᱤᱱᱴᱮᱞᱮᱠᱪᱩᱣᱟᱞ ᱠᱟᱱᱟᱭ ᱟᱨ ᱫᱷᱚᱨᱚᱢ ᱛᱮᱦᱮᱧᱮ ᱯᱨᱚᱪᱟᱨᱮᱜᱼᱟ ᱢᱮᱱᱛᱮ ᱟᱹᱞᱤᱧ ᱚᱱᱟ ᱛᱤᱥ ᱨᱮᱦᱚᱸ ᱵᱟᱹᱞᱤᱧ ᱢᱟᱱᱟᱣᱟ ᱡᱮ ᱚᱱᱟ ᱥᱟᱹᱨᱤ ᱟᱨ ᱥᱟᱨᱱᱟ ᱵᱷᱤᱛᱤᱨ ᱨᱮ ᱪᱮᱫ ᱢᱮᱱᱟᱜᱼᱟ, ᱚᱱᱟ ᱡᱤᱱᱤᱥ ᱫᱚ ᱛᱩᱞᱟᱹ ᱡᱚᱠᱷᱟ ᱨᱤᱱᱤᱡ ᱵᱚᱫᱷᱮ ᱚᱠᱠᱷᱚᱢ ᱜᱮᱭᱟᱭ, ᱟᱡ ᱦᱟᱲᱟᱢ ᱮᱱᱟᱭ, ᱚᱱᱟᱛᱮ ᱴᱷᱤᱠ ᱵᱟᱭ ᱵᱤᱪᱟᱹᱨ ᱫᱟᱲᱮᱭᱟᱜ ᱠᱟᱱᱟ᱾ ᱦᱮᱸ ᱜᱚᱢᱠᱮ, ᱟᱹᱰᱤ ᱟᱹᱰᱤ ᱥᱟᱨᱦᱟᱣ᱾ ᱟᱵᱚ ᱩᱱ ᱢᱟᱨᱟᱝ ᱡᱟᱦᱮᱨ ᱠᱚ ᱢᱮᱱᱟᱜ ᱛᱟᱵᱚᱱᱟ ᱫᱤᱥᱚᱢ ᱡᱟᱦᱮᱨ, ᱛᱚ ᱥᱚᱨᱠᱟᱨ ᱯᱟᱦᱴᱟ ᱠᱷᱚᱱ ᱠᱚ ᱚᱱᱩᱫᱟᱱ ᱚᱱᱠᱟ ᱧᱟᱢ ᱛᱤᱥ ᱨᱮᱦᱚᱸ ᱫᱟᱭᱟ ᱛᱮᱫᱚ ᱵᱟᱝᱟ, ᱠᱚᱭ ᱠᱟᱛᱮ ᱟᱨ ᱮᱴᱟᱜ ᱦᱚᱲᱟᱜ ᱫᱟᱭᱟ ᱛᱮᱫᱚ ᱛᱤᱥ ᱨᱮᱦᱚᱸ ᱚᱠᱚᱭ ᱦᱚᱸ ᱵᱟᱭ ᱥᱮᱬᱟ ᱦᱚᱲᱚᱜᱼᱟ᱾ ᱡᱩᱫᱤ ᱡᱟᱦᱟᱸᱭᱮ ᱥᱮᱬᱟ ᱦᱚᱲᱚᱜᱼᱟ, ᱟᱡᱟᱜ ᱠᱟᱹᱨᱠᱷᱟᱱᱤ ᱛᱮ, ᱟᱨ ᱮᱴᱟᱜ ᱦᱚᱲᱟᱜ ᱥᱚᱨᱠᱟᱨ ᱫᱟᱭᱟ ᱛᱮᱫᱚ ᱚᱱᱟ ᱫᱚ ᱵᱟᱭ ᱥᱮᱬᱟ ᱦᱚᱲᱚᱜᱼᱟ᱾ ᱥᱚᱨᱠᱟᱨ ᱡᱩᱫᱤ ᱟᱡ ᱚᱱᱩᱵᱷᱚᱵᱟ, ᱥᱚᱨᱠᱟᱨ ᱡᱩᱫᱤ ᱯᱷᱤᱞᱟᱭ, ᱛᱚᱵᱮ ᱟᱡ ᱱᱤᱭᱟᱹ ᱠᱚᱨᱟᱣ ᱢᱟᱭ᱾ ᱟᱡ ᱠᱚᱨᱟᱣ ᱠᱟᱛᱮ ᱱᱚᱰᱮ ᱫᱮᱠᱷᱟᱣ ᱢᱟᱭ ᱡᱮ ᱵᱟᱝᱜᱮ ᱤᱧ ᱥᱚᱨᱠᱟᱨ ᱠᱟᱹᱱᱟᱹᱧ ᱟᱨ ᱴᱨᱟᱭᱵᱟᱞ ᱠᱚᱣᱟᱜ ᱰᱮᱵᱷᱞᱚᱯᱢᱮᱱᱴ ᱞᱟᱹᱜᱤᱫ ᱠᱳᱴᱤ ᱠᱳᱴᱤ ᱴᱟᱠᱟ ᱦᱤᱡᱩᱜ ᱠᱟᱱᱟ, ᱢᱤᱫ ᱯᱩᱭᱥᱟᱹ ᱛᱮᱦᱮᱧ ᱦᱟᱹᱵᱤᱡ ᱵᱟᱝ ᱠᱷᱚᱨᱪᱚ ᱟᱠᱟᱱᱟ᱾ ᱥᱟᱫᱷᱤᱱ ᱠᱟᱛᱮ 70 ᱵᱚᱨᱥᱚ ᱦᱩᱭᱮᱱᱟ, ᱪᱮᱫ ᱟᱞᱮ ᱫᱚ ᱵᱟᱞᱮ ᱛᱟᱦᱮᱸ ᱠᱟᱱᱟ ᱥᱮ ᱦᱚᱞᱟ ᱛᱮᱦᱮᱧ ᱞᱮ ᱦᱮᱡ ᱟᱠᱟᱱᱟ, ᱱᱚᱰᱮ ᱞᱮ ᱵᱟᱥᱟ ᱟᱠᱟᱱᱟ? ᱥᱚᱨᱠᱟᱨ, government should feel it till the earth stops and then reels. ᱟᱹᱞᱤᱧᱟᱜ ᱢᱮᱱ ᱨᱮᱱᱟᱜ ᱠᱟᱛᱷᱟ ᱦᱩᱭᱩᱜ ᱠᱟᱱᱟ ᱱᱚᱣᱟ, ᱡᱟᱦᱟᱸ ᱛᱤᱱ ᱫᱤᱱ ᱵᱟᱭ ᱯᱷᱤᱞ ᱟᱠᱟᱫ ᱜᱚᱵᱷᱢᱮᱱᱴ, ᱩᱱ ᱵᱷᱳᱨ ᱟᱞᱮ ᱫᱚ ᱟᱞᱮᱭᱟᱜ ᱛᱮ, ᱟᱞᱮᱭᱟᱜ ᱡᱤᱱᱤᱥ, ᱟᱞᱮᱭᱟᱜ ᱡᱟᱹᱛᱤ ᱥᱟᱶᱛᱟ ᱫᱷᱚᱨᱚᱢ ᱟᱞᱮ ᱞᱮ ᱵᱟᱧᱪᱟᱣᱟ᱾ ᱪᱮᱫ ᱢᱤᱫ ᱯᱩᱭᱥᱟᱹ ᱦᱚᱸ ᱴᱨᱟᱭᱵᱟᱞ ᱰᱮᱵᱷᱞᱚᱯᱢᱮᱱᱴ ᱞᱟᱹᱜᱤᱫ ᱫᱚ ᱚᱠᱚᱭ ᱥᱚᱨᱠᱟᱨ ᱵᱟᱭ ᱠᱷᱚᱨᱪᱚ ᱟᱠᱟᱫ ᱟᱨ ᱵᱟᱠᱚ ᱠᱷᱚᱨᱪᱚᱭ ᱜᱮᱭᱟ᱾ ᱩᱫᱽᱲᱟ ᱠᱷᱚᱱ ᱩᱫᱚᱭᱱᱟᱛᱷ ᱦᱮᱢᱵᱨᱚᱢ ᱛᱤᱠᱤᱱᱟᱜ ᱨᱤᱯᱳᱨᱴ, ᱥᱟᱨᱱᱟ ᱢᱤᱰᱤᱭᱟ᱾